ଘଟଣା, କ୍ୟା ଘଟଣା ହୈ ରେ? ସାଲା ହମକୋ ତୋ ଲଡ଼କି ଲୋଗ କୋ ପଟାନା ହୈ। ଇଧର ଜାନା ହୈ, ଖାନା ହୈ, ପିନା ହୈ ଔର ଜିନା ହୈ। କୋଇ ᱵᱟᱛᱟᱣᱟ ᱵᱷᱟᱹᱭ? ᱤᱧ ᱡᱮ ᱡᱟᱶᱟᱭᱚᱜ ᱢᱮ, ᱜᱤᱫᱽᱨᱟᱹ ᱯᱤᱫᱽᱨᱟᱹ ᱡᱚᱱᱚᱢ ᱠᱟᱛᱮ ᱵᱟᱲᱦᱟ ᱡᱷᱟᱲᱠᱷᱚᱸᱰ ᱫᱤᱥᱚᱢ ᱨᱮ ᱟᱵᱟᱫᱤ᱾ ᱵᱟᱢ ᱵᱟᱲᱟᱭ ᱠᱟᱱᱟ, ᱥᱟᱞᱟ ᱠᱟᱹᱭᱥᱚᱱ ᱞᱟᱲᱠᱟ ᱞᱟᱹᱜᱤᱫ ᱨᱮ ᱵᱟ᱾ ᱪᱤᱞᱤ ᱢᱮᱛᱟ ᱫᱮᱭᱟ ᱟᱨᱚ? ᱮᱛᱮᱭᱟ᱾ ᱦᱮᱸ᱾ ᱠᱩᱞᱦᱤ ᱠᱩᱞᱦᱤ ᱛᱮ ᱟᱹᱜᱩ ᱢᱮᱭᱟ ᱵᱟ᱾ ᱟᱨᱚ ᱢᱤᱛᱟᱹᱧ ᱠᱟᱱᱟ ᱥᱮᱛᱟ᱾ ᱟᱸᱡᱚᱢ ᱢᱮ, ᱥᱮᱛᱟ ᱟᱞᱚᱢ ᱢᱤᱛᱟᱹᱧᱟ᱾ ᱥᱮᱛᱟ ᱢᱟᱱᱮ ᱠᱩᱠᱩᱨ᱾ ᱟᱨ ᱟᱢ ᱫᱚᱢ ᱠᱚᱭᱚᱜᱟ ᱤᱧ ᱥᱮᱫ ᱠᱩᱠᱩᱨ ᱠᱩᱠᱩᱨ᱾ ᱦᱮᱸ? ᱥᱮᱛᱟ ᱠᱟᱹᱱᱟᱹᱧ? ᱤᱧ ᱫᱚ ᱥᱮᱛᱟ ᱞᱮᱠᱟᱧ ᱦᱩ ᱦᱩ ᱵᱟᱲᱟᱭᱮᱫᱼᱟ? ᱦᱮᱸ? ᱟᱢ ᱫᱚ ᱵᱷᱟᱫᱚᱨ ᱵᱚᱸᱜᱟ ᱥᱮᱛᱟ ᱠᱟᱱᱟ᱾ ᱤᱧ ᱫᱚ ᱟᱯᱮ ᱨᱮᱱ ᱢᱮᱨᱚᱢ ᱠᱚᱧ ᱡᱚᱢ ᱵᱟᱲᱟᱭᱮᱫ ᱠᱚᱣᱟ? ᱦᱮᱸ? ᱤᱧ ᱫᱚ ᱥᱮᱛᱟ ᱢᱤᱛᱟᱹᱧ ᱠᱟᱱᱟ᱾ ᱤᱧ ᱫᱚ ᱥᱮᱛᱟ ᱠᱟᱹᱱᱟᱹᱧ? ᱟᱸᱡᱚᱢ ᱢᱮ, ᱤᱧ ᱡᱩᱫᱤ ᱥᱮᱛᱟ, ᱟᱢ ᱫᱚ ᱯᱩᱥᱤ᱾ ᱟᱨ ᱟᱞᱟᱝᱟᱜ ᱵᱟᱯᱞᱟ ᱨᱮ ᱢᱤᱫᱴᱤᱡ ᱡᱚᱛᱚ ᱦᱚᱲ ᱯᱩᱥᱤ᱾ ᱵᱩᱡᱷᱟᱹᱣ ᱠᱮᱫᱟ? ᱤᱧ ᱡᱩᱫᱤ ᱥᱮᱛᱟ, ᱮ ᱵᱟᱵᱟ, ᱤᱧ ᱫᱚ ᱪᱮᱫ ᱥᱮᱛᱟᱢ ᱢᱤᱛᱟᱹᱧᱟ? ᱤᱧ ᱫᱚ ᱪᱮᱫ ᱥᱮᱛᱟ ᱞᱮᱠᱟ ᱵᱷᱟᱫᱚᱨ ᱵᱚᱸᱜᱟ ᱫᱤᱱ ᱨᱮᱠᱚ ᱡᱚᱱᱚᱢ ᱟᱠᱟᱫᱤᱧᱟ? ᱢᱚᱨᱟᱭᱮ ᱫᱮᱵᱚ ᱵᱮ᱾ ᱦᱮᱸ᱾ ଲାଗୋ, ବାପ ରେ ବାପ, ମର୍ଦ୍ଦନା କେ ମାରୋ ହୋ। ମୁହଁ ମେ ମାରବୁ, ପେଣ୍ଡା ମେ ଦରଦ। ᱠᱩᱲᱤ ᱱᱚᱢᱵᱚᱨ 1᱾ ᱵᱟᱦ, ᱵᱟᱦ, ᱥᱟᱞᱟ ᱵᱟᱹᱦᱩᱭ ᱰᱮᱧᱡᱟᱨ ᱠᱩᱲᱤ ᱫᱟ ᱵᱚᱞᱮ᱾ ᱵᱟᱹᱭ ᱵᱟᱹᱭ ᱛᱤᱧ ᱯᱚᱴᱟᱣᱮᱭᱟ ᱟᱨ ᱟᱞᱮ ᱚᱲᱟᱜ ᱨᱤᱧ ᱪᱷᱟᱴᱟᱣ ᱜᱚᱫ ᱠᱟᱭᱟ᱾ ᱟᱪᱪᱷᱟ, ᱢᱤᱫᱴᱟᱝ ᱠᱟᱛᱷᱟᱧ ᱢᱮᱛᱟᱢᱟ᱾ ᱢᱤᱫᱴᱟᱝ ᱠᱟᱛᱷᱟᱧ ᱢᱮᱛᱟᱢᱟ᱾ ᱮᱛᱮᱭᱟ, ᱦᱚᱞᱟ ᱡᱚᱱᱢᱚ ᱜᱤᱫᱽᱨᱟᱹ ᱞᱮᱠᱟ ᱪᱮᱫ ᱮᱢ ᱱᱚᱝᱠᱟ ᱵᱟᱲᱟᱭ ᱠᱟᱱᱟ, ᱱᱚᱝᱠᱟ? ᱟᱨ ᱠᱟᱛᱷᱟᱧ ᱠᱩᱞᱤᱭᱮᱭᱟ, ᱟᱢᱟᱜ ᱧᱩᱛᱩᱢ? ᱮᱛᱮᱭᱟ, ᱟᱢᱟᱜ ᱫᱚ ᱞᱟᱡᱟ ᱥᱚᱨᱚᱢ ᱠᱚᱫᱚ ᱢᱮᱱᱟᱜ ᱛᱟᱢᱟ ᱥᱮ ᱵᱟᱝᱟ? ᱱᱤᱛ ᱜᱮᱢ ᱛᱟᱯᱟᱢ ᱠᱮᱫ ᱛᱮ ᱟᱨᱦᱚᱸ ᱢᱤᱛᱟᱹᱧ ᱠᱟᱱᱟ, ᱟᱢᱟᱜ ᱧᱩᱛᱩᱢ ᱫᱚ ᱪᱮᱫ ᱠᱟᱱᱟ? ᱵᱟᱹᱱᱩᱜ ᱛᱤᱧᱟ ᱞᱟᱡᱟ ᱥᱚᱨᱚᱢ᱾ ᱠᱩᱲᱤ ᱯᱚᱴᱟᱣ ᱫᱚ ᱦᱩᱭᱩᱜ ᱠᱟᱱᱟ ᱤᱧᱟᱹᱜ ᱫᱷᱚᱨᱚᱢ᱾ ᱢᱟᱥᱮ, ᱢᱟᱥᱮ, ᱢᱟᱥᱮ ᱞᱟᱹᱭ ᱢᱮ, ᱟᱢᱟᱜ ᱧᱩᱛᱩᱢ ᱵᱮᱥ ᱛᱮ ᱞᱟᱹᱭ ᱦᱚᱫ ᱢᱮ, ᱟᱞᱚᱢ ᱵᱤᱞᱚᱢᱟ᱾ ᱟᱪᱪᱷᱟ, ᱴᱷᱤᱠ ᱜᱮᱭᱟ, ᱞᱟᱹᱭ ᱠᱟᱱᱟᱹᱧ᱾ ᱦᱮᱸ᱾ ᱤᱧᱟᱹᱜ ᱧᱩᱛᱩᱢ ᱫᱚ ᱵᱷᱩᱥᱠᱤ᱾ ᱵᱷᱩᱥᱠᱤ? ᱵᱟᱹᱲᱤᱡ ᱛᱟᱯᱮ? ᱵᱟᱹᱲᱤᱡ? ᱟᱞᱮ? ᱦᱮᱸ? ᱟᱞᱮ ᱫᱚ ᱢᱩᱨᱢᱩ᱾ ᱢᱩᱨᱢᱩ? ᱟᱞᱮ ᱫᱚ ᱴᱩᱰᱩ ᱭᱟ, ᱴᱩᱰᱩ᱾ ᱤᱧᱟᱹᱜ ᱧᱩᱛᱩᱢ ᱫᱚ ᱦᱩᱭᱩᱜ ᱠᱟᱱᱟ ᱰᱩᱵᱩᱨ ᱴᱩᱰᱩ᱾ ᱚᱱᱟᱛᱮ ᱡᱚᱛᱚ ᱦᱚᱲ ᱠᱚ ᱠᱚᱭᱚᱜᱟ ᱞᱩᱸᱰᱩ ᱞᱩᱸᱰᱩ᱾ ᱟᱞᱮ ᱚᱲᱟᱜ ᱪᱟᱞᱟᱜ ᱢᱮ, ᱠᱷᱟᱹᱞᱤ ᱥᱟᱹᱲᱤᱢ ᱪᱮᱛᱟᱱ ᱠᱷᱚᱱ ᱫᱟᱜ ᱡᱚᱨᱚᱜᱼᱟ ᱥᱩᱰᱩ ᱥᱩᱰᱩ᱾ ᱟᱪᱪᱷᱟ, ᱢᱟᱥᱮ ᱞᱟᱹᱭ ᱢᱮ, ᱟᱢᱟᱜ ᱧᱩᱛᱩᱢ ᱫᱚ ᱪᱮᱫ? ᱰᱩᱵᱩᱡ ᱴᱩᱰᱩ᱾ ᱪᱮᱫ ᱰᱩᱵᱩᱡ ᱭᱟ? ᱰᱩᱵᱩᱡ ᱴᱩᱰᱩ᱾ ᱦᱟᱥᱟ ᱰᱩᱵᱩᱡ? ᱰᱩᱵᱩᱡ᱾ ᱰᱩᱵᱩᱡ ᱴᱩᱰᱩ᱾ ᱟᱪᱪᱷᱟ, ᱟᱫᱚ ᱱᱚᱰᱮ ᱦᱤᱡᱩᱜ ᱢᱮ, ᱟᱞᱚᱯᱮ ᱵᱤᱞᱚᱢᱟ, ᱩᱱᱟᱹᱜ ᱵᱟᱠᱚ ᱵᱤᱞᱚᱢᱟ᱾ ᱱᱚᱰᱮ ᱦᱤᱡᱩᱜ ᱢᱮᱭᱟ᱾ ᱟᱨᱮ ᱦᱤᱡᱩᱜ ᱟᱢ ᱛᱚᱵᱮ ᱛᱚ᱾ ᱦᱮᱸ᱾ ᱵᱟᱲᱟᱭᱟᱢ, ᱟᱢ ᱡᱩᱫᱤ ᱤᱧ ᱴᱷᱮᱱᱮᱢ ᱡᱟᱶᱟᱭᱚᱜᱼᱟ ᱥᱮ, ᱞᱟᱹᱭᱟᱢ ᱠᱟᱹᱱᱟᱹᱧ, ᱵᱤᱦᱟᱨ, ᱵᱮᱝᱜᱚᱞ, ᱩᱲᱤᱥᱥᱟ, ᱟᱥᱟᱢ, ᱱᱮᱯᱟᱞ, ᱵᱷᱩᱴᱟᱱ, ᱵᱟᱝᱞᱟᱫᱮᱥ ᱜᱚᱴᱟᱧ ᱫᱟᱬᱟ ᱦᱚᱪᱚ ᱢᱮᱭᱟ᱾ ᱤᱱᱟᱹ ᱛᱟᱭᱱᱚᱢ ᱞᱟᱹᱭᱟᱢ ᱠᱟᱹᱱᱟᱹᱧ, ᱤᱧ ᱥᱚᱸᱜᱮ ᱡᱩᱫᱤᱢ ᱡᱟᱶᱟᱭᱮᱱᱟ, ᱤᱧ ᱴᱷᱮᱱᱮᱢ ᱡᱟᱶᱟᱭᱮᱱᱟ, ᱤᱧ ᱴᱷᱮᱱ ᱡᱩᱫᱤᱢ ᱡᱟᱶᱟᱭᱮᱱᱟ, ᱡᱩᱫᱤᱧ ᱞᱟᱹᱭᱟᱢ ᱠᱟᱱᱟ, ᱜᱚᱴᱟ ᱫᱤᱥᱚᱢ ᱢᱟᱧ ᱫᱟᱬᱟ ᱦᱚᱪᱚ ᱢᱮᱭᱟ, ᱱᱚᱣᱟ ᱵᱷᱚᱜᱽᱱᱟᱰᱤ ᱤᱧ ᱤᱫᱤ ᱢᱮᱭᱟ, ᱞᱤᱴᱤ ᱯᱟᱲᱟ ᱨᱮ ᱞᱤᱴᱤᱧ ᱡᱚᱢ ᱦᱚᱪᱚ ᱢᱮᱭᱟ, ᱟᱢᱲᱟ ᱯᱟᱲᱟ ᱨᱮ ᱟᱢᱲᱟᱧ ᱡᱚᱢ ᱦᱚᱪᱚ ᱢᱮᱭᱟ, ᱦᱮᱸ, ᱯᱟᱹᱠᱩᱲ ᱨᱮ ᱞᱟᱹᱠᱩᱲ ᱯᱟᱹᱠᱩᱲ ᱞᱟᱹᱰᱩᱧ ᱡᱚᱢ ᱦᱚᱪᱚ ᱢᱮᱭᱟ᱾ ᱦᱮᱸ, ᱚᱱᱟᱧ ᱢᱮᱛᱟᱢ ᱠᱟᱱᱟ᱾ ᱠᱷᱟᱹᱞᱤ ᱱᱚᱰᱮ ᱜᱤᱫᱽᱨᱟᱹ ᱞᱮᱠᱟᱭ ᱵᱩᱞᱟᱹᱣ ᱤᱫᱤ᱾ ᱞᱟᱜᱟᱣ᱾